ᱠᱮᱜᱼᱟᱹᱧ᱾ ᱦᱮᱸ᱾ ᱟᱫᱚᱧ ᱵᱚᱨᱚᱭᱮᱱᱟ᱾ ᱮᱴᱟᱜ ᱚᱲᱟᱜ ᱨᱮᱫᱚᱢ ᱵᱚᱨᱚᱜ ᱜᱮᱭᱟ᱾ ᱦᱮᱸ᱾ ᱛᱟᱭᱚᱢ? ᱛᱟᱭᱚᱢ ᱫᱚ ᱧᱤᱨ ᱮᱱᱟ᱾ ᱦᱮᱸ᱾ ᱟᱫᱚ ᱠᱚ ᱟᱹᱜᱩ ᱨᱩᱣᱟᱹᱲ ᱠᱤᱫᱤᱧᱟ ᱟᱛᱨᱟ ᱠᱷᱚᱱ᱾ ᱠᱩᱧ ᱠᱷᱚᱱ ᱜᱮᱢ ᱧᱤᱨ ᱮᱱᱟ? ᱵᱟᱝ, ᱚᱲᱟᱜ ᱦᱮᱡ ᱠᱟᱛᱮ ᱴᱷᱤᱞᱤ ᱫᱚᱧ ᱟᱹᱜᱩ ᱨᱩᱣᱟᱹᱲ᱾ ᱟᱨᱚ ᱧᱤᱨ ᱮᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱚᱜᱼᱚᱭ ᱛᱚ ᱞᱳᱠᱮᱥᱚᱱ ᱧᱮᱞ ᱟᱛᱮᱱ ᱯᱮ ᱴᱷᱤᱠᱟᱹ ᱫᱟᱲᱮᱭᱟᱜ ᱠᱟᱱᱟ, ᱚᱲᱟᱜ ᱨᱮᱫᱚ ᱵᱟᱹᱱᱩᱜ ᱞᱤᱧᱟ, ᱱᱚᱰᱮ ᱞᱤᱧ ᱦᱮᱡ ᱟᱠᱟᱱᱟ ᱡᱟᱱᱟᱢ ᱚᱲᱟᱜ ᱛᱮ, ᱵᱟᱹᱵᱩᱣᱟᱜ ᱢᱟᱢᱟ ᱚᱲᱟᱜ ᱛᱮ᱾ ᱴᱟᱴᱠᱟ ᱜᱮᱞᱤᱧ ᱦᱮᱡ ᱟᱠᱟᱱᱟ, ᱛᱮᱦᱮᱧ ᱜᱮᱞᱤᱧ ᱦᱮᱡ ᱟᱠᱟᱱᱟ ᱛᱟᱵᱚ᱾ ᱟᱨ ᱟᱭᱳ ᱯᱮ ᱧᱮᱞ ᱞᱮᱫᱮ ᱜᱮᱭᱟ ᱦᱚᱞᱟ ᱢᱟᱫᱷᱮᱨᱟᱜ ᱵᱞᱚᱜ ᱠᱚᱨᱮ, ᱦᱟᱸᱰᱮ ᱪᱟᱞᱟᱣ ᱞᱮᱱ ᱛᱟᱦᱮᱱᱚᱜᱼᱮ ᱵᱟᱹᱨᱩ ᱦᱟᱞᱟᱝ᱾ ᱟᱫᱚ ᱦᱟᱞᱟᱝ ᱦᱩᱭ ᱠᱮᱜᱼᱟᱭ, ᱟᱫᱚᱞᱤᱧ ᱟᱹᱜᱩ ᱦᱚᱴᱚ ᱠᱟᱫᱮᱭᱟ ᱛᱮᱦᱮᱧ᱾ ᱟᱫᱚᱞᱤᱧ ᱟᱹᱜᱩ ᱦᱚᱴᱚ ᱞᱤᱧ ᱦᱮᱡ ᱟᱠᱟᱱᱟ᱾ ᱟᱨ ᱵᱚᱥ ᱛᱮᱜᱮ ᱞᱮ ᱦᱮᱡ ᱮᱱᱟ, ᱵᱟᱹᱵᱩ ᱟᱡ ᱵᱟᱵᱟ ᱵᱟᱭ ᱥᱚᱢᱚᱭ ᱞᱮᱱᱟ, ᱚᱱᱟᱛᱮ ᱚᱱᱛᱮ ᱠᱷᱚᱱ ᱡᱟᱦᱟᱸ ᱵᱚᱥ ᱛᱟᱵᱚ ᱦᱤᱡᱩᱜ ᱠᱟᱱᱟ, ᱚᱱᱟ ᱱᱚᱰᱮ ᱵᱚᱦᱚᱲᱫᱟ ᱫᱷᱟᱹᱨᱤᱡ ᱦᱤᱡᱩᱜ ᱠᱟᱱᱟ ᱥᱮ, ᱚᱱᱟ ᱛᱮᱞᱮ ᱦᱮᱡ ᱮᱱᱟ᱾ ᱟᱨ ᱛᱮᱦᱮᱧ ᱛᱟᱵᱚ ᱥᱳᱢᱵᱟᱨ ᱠᱟᱱᱟ ᱥᱮ, ᱟᱨ ᱦᱟᱴ ᱢᱮᱱᱟᱜᱼᱟ ᱥᱩᱨᱜᱚᱰᱟ ᱨᱮ, ᱟᱨ ᱵᱮᱸᱜᱟᱲ ᱠᱚ ᱢᱟᱹᱨᱤᱪ ᱠᱚ ᱟᱹᱠᱷᱨᱤᱧ ᱜᱟᱱ ᱟᱠᱟᱱᱟ, ᱰᱷᱮᱨ ᱫᱷᱟᱨᱟ ᱦᱩᱭ ᱟᱠᱟᱱᱟ᱾ ᱯᱮᱭᱟ ᱦᱟᱴ ᱛᱟᱵᱚ ᱵᱟᱹᱞᱤᱧ ᱤᱫᱤ ᱞᱮᱜᱼᱟ, ᱛᱚ ᱚᱱᱟ ᱠᱚ ᱛᱮᱦᱮᱧ ᱤᱫᱤᱭᱮᱜᱼᱟᱭ ᱱᱟᱦᱟᱜ, ᱚᱱᱟᱛᱮ ᱟᱡ ᱫᱚ ᱵᱟᱭ ᱦᱮᱡ ᱞᱮᱱᱟ᱾ ᱟᱨ ᱟᱞᱮ ᱜᱮ ᱦᱮᱡ ᱟᱠᱟᱱᱟᱞᱮ, ᱵᱟᱹᱵᱩ, ᱤᱧ, ᱟᱨ ᱢᱟᱱᱮ ᱟᱹᱞᱤᱧ ᱜᱮᱞᱤᱧ ᱦᱮᱡ ᱟᱠᱟᱫᱮᱭᱟ, ᱟᱹᱞᱤᱧ ᱜᱮᱞᱤᱧ ᱦᱮᱡ ᱟᱠᱟᱱᱟ, ᱟᱭᱳ ᱞᱤᱧ ᱟᱹᱜᱩ ᱦᱚᱴᱚ ᱠᱟᱫᱮᱭᱟ᱾ ᱮᱠᱞᱟᱜ ᱠᱟᱱᱟᱭ ᱩᱱᱟᱹᱜ ᱢᱟᱨᱟᱝ᱾ ᱟᱨ ᱪᱮᱫ ᱱᱟᱦᱟᱜ ᱮ ᱩᱛᱩᱣᱟᱜ ᱟᱹᱞᱤᱧ ᱠᱟᱱᱟ, ᱦᱟᱯᱮ ᱟᱹᱜᱩ ᱦᱚᱴᱚ ᱟᱠᱟᱫᱮᱭᱟᱞᱤᱧ᱾ ᱪᱮᱫ ᱮᱢ ᱩᱛᱩᱣᱟᱞᱤᱧᱟ? ᱥᱤᱢ᱾ ᱥᱤᱢ᱾ ᱩᱱᱤ᱾ ᱯᱩᱨᱤ᱾ ᱩᱱᱤ ᱫᱟᱹᱲ ᱠᱮᱜᱼᱟ᱾ ᱩᱱᱤ ᱱᱟᱦᱟᱜ ᱮ ᱩᱛᱩ ᱟᱹᱞᱤᱧᱟ ᱛᱟᱵᱚ, ᱦᱟᱯᱮ ᱥᱮ ᱵᱟᱭ ᱩᱛᱩ ᱟᱠᱟᱫ ᱞᱤᱧ ᱠᱷᱟᱱ ᱱᱟᱜ ᱞᱤᱧ ᱞᱟᱹᱭᱟ᱾ ᱟᱨ ᱱᱚᱛᱮ ᱫᱚ ᱛᱟᱵᱚ ᱡᱷᱤᱯᱤᱨ ᱡᱷᱤᱯᱤᱨ ᱫᱟᱜ ᱜᱚᱫ ᱠᱮᱜᱼᱟᱭ᱾ ᱟᱨ ᱴᱟᱺᱰᱤ ᱫᱤᱥᱚᱢ ᱱᱚᱛᱮ ᱢᱟ ᱯᱩᱨᱟᱹ ᱴᱷᱟᱭ ᱴᱷᱟᱭ ᱜᱮ ᱵᱩᱡᱷᱟᱹᱜ ᱠᱟᱱᱟ᱾ ᱟᱨ ᱵᱩᱨᱩ ᱫᱤᱥᱚᱢ ᱫᱚ ᱠᱤᱪᱷᱩ ᱫᱟᱜ ᱵᱟᱲᱟ ᱧᱚᱜᱮᱫ ᱜᱮᱭᱟᱭ ᱛᱟᱞᱟᱨᱮ ᱛᱟᱞᱟᱨᱮ ᱦᱟᱸᱜ᱾ ᱱᱚᱛᱮ ᱫᱚ ᱯᱩᱨᱟᱹ ᱴᱷᱟᱭ ᱴᱷᱟᱭ, ᱪᱮᱫ ᱦᱚᱸ ᱵᱟᱠᱚ ᱪᱮᱠᱟ ᱟᱠᱟᱫᱼᱟ᱾ ᱱᱚᱛᱮ ᱫᱚ ᱛᱚᱲᱟ ᱦᱚᱸ ᱵᱟᱠᱚ ᱛᱚᱲᱟ ᱟᱠᱟᱫᱼᱟ ᱟᱨ ᱮᱨ ᱦᱚᱸ ᱵᱟᱠᱚ ᱮᱨ ᱟᱠᱟᱫᱼᱟ᱾ ᱟᱨ ᱵᱩᱨᱩ ᱫᱤᱥᱚᱢ ᱱᱟᱦᱟᱜ ᱟᱞᱮ ᱥᱮᱫ ᱢᱟ ᱡᱟᱶᱟᱭ ᱚᱲᱟᱜ ᱥᱮᱫ ᱫᱚ ᱛᱟᱵᱚ ᱛᱚᱲᱟ ᱵᱟᱲᱟ ᱟᱠᱟᱫᱼᱟ ᱠᱚ, ᱤᱱᱠᱟᱹ ᱮᱨ ᱦᱚᱸᱠᱚ ᱮᱨ ᱵᱟᱲᱟ ᱟᱠᱟᱫᱼᱟ᱾ ᱟᱨ ᱱᱚᱛᱮ ᱫᱚ ᱯᱩᱨᱟᱹ ᱪᱟᱸᱫᱚ ᱵᱚᱸᱜᱟ ᱪᱮᱫ ᱪᱚᱭ ᱟᱹᱲᱤᱥ ᱟᱠᱟᱱᱟ, ᱱᱚᱛᱮ ᱫᱚ ᱡᱟᱹᱲᱤ ᱜᱮ ᱵᱟᱭ ᱡᱟᱹᱲᱤᱭᱮᱜᱼᱟ᱾ ᱟᱨ ᱩᱫᱽᱜᱟᱹᱨ ᱦᱚᱸ ᱩᱫᱽᱜᱟᱹᱨ ᱵᱩᱡᱷᱟᱹᱜ ᱠᱟᱱᱟ ᱥᱚᱠᱛᱚ᱾ ᱟᱨ ᱴᱟᱺᱰᱤ ᱫᱤᱥᱚᱢ ᱵᱩᱨᱩ ᱫᱤᱥᱚᱢ ᱢᱟ ᱛᱚᱯᱷᱟᱛ ᱢᱟ ᱛᱟᱦᱮᱱ ᱜᱮᱭᱟ᱾ ᱟᱨ ᱱᱚᱛᱮ ᱫᱚ ᱴᱟᱴᱠᱟ ᱥᱤᱛᱩᱝ, ᱟᱨ ᱦᱟᱱᱛᱮ ᱫᱚ ᱫᱷᱤᱨᱤ ᱫᱟᱨᱮ ᱠᱚ, ᱢᱟᱱᱮ ᱫᱟᱨᱮ ᱠᱚ ᱛᱟᱵᱚ ᱰᱷᱮᱨ ᱛᱟᱦᱮᱱᱟ ᱥᱮ, ᱩᱱᱟᱹᱜ ᱥᱤᱛᱩᱝ ᱨᱮᱦᱚᱸ ᱩᱱᱟᱹᱜ ᱵᱟᱫᱷᱟ ᱵᱟᱭ ᱵᱩᱡᱷᱟᱹᱜᱼᱟ᱾ ᱵᱟᱫᱷᱟ ᱫᱚ ᱵᱩᱡᱷᱟᱹᱜᱼᱟ, ᱮᱱᱛᱮ ᱨᱮᱦᱚᱸ ᱱᱟᱥᱮᱱᱟᱜ ᱨᱮᱦᱚᱸ ᱠᱚᱢ ᱵᱩᱡᱷᱟᱹᱜᱼᱟ᱾ ᱟᱨ ᱱᱚᱰᱮ ᱫᱚ ᱛᱟᱵᱚ ᱢᱤᱫᱴᱟᱝ ᱜᱮ ᱰᱟᱹᱝᱨᱤ ᱢᱮᱱᱟᱭᱟ, ᱱᱚᱜᱼᱚᱭ ᱛᱟᱨᱟ᱾ ᱜᱟᱹᱭ ᱠᱚ ᱟᱹᱥᱩᱞ ᱟᱠᱟᱫᱮᱭᱟ᱾ ᱢᱟᱲᱟᱝ ᱫᱚ ᱛᱟᱵᱚ ᱛᱟᱦᱮᱸ ᱠᱟᱱ ᱜᱮᱭᱟ ᱠᱚ ᱰᱟᱝᱨᱟ ᱠᱚ, ᱟᱫᱚ ᱜᱩᱯᱤ ᱦᱚᱲ ᱚᱵᱷᱟᱵᱽ ᱛᱮ ᱱᱟᱦᱟᱜ ᱩᱱᱠᱩ ᱫᱚ ᱟᱹᱠᱷᱨᱤᱧ ᱪᱟᱵᱟ ᱠᱟᱛᱮ ᱱᱩᱭ ᱛᱚᱣᱟ ᱵᱟᱠᱷᱨᱟ ᱠᱚ ᱫᱚᱦᱚ ᱟᱠᱟᱫᱮᱭᱟ ᱜᱟᱹᱭ ᱢᱤᱫᱴᱟᱝ ᱜᱮ᱾ ᱢᱟᱹᱰᱤ ᱫᱟᱜ ᱮ ᱠᱷᱟᱣᱟᱣ ᱧᱚᱜᱮ ᱞᱟᱹᱜᱤᱫ᱾ ᱮ ᱵᱟ, ᱟᱞᱚᱢ ᱪᱟᱞᱟᱜᱼᱟ, ᱯᱷᱟᱸᱫᱟ ᱦᱟᱭ᱾ ᱪᱤᱞᱤ ᱯᱮ ᱧᱩᱛᱩᱢ ᱟᱠᱟᱫᱮᱭᱟ? ᱴᱩᱱᱤ᱾ ᱴᱩᱱᱤ ᱠᱚ ᱧᱩᱛᱩᱢ ᱟᱠᱟᱫᱮᱭᱟ᱾ ᱟᱨ ᱱᱚᱣᱟ ᱠᱚ ᱛᱟᱵᱚ ᱵᱟᱭ ᱠᱚᱢᱯᱞᱤᱴ ᱟᱠᱟᱱ ᱜᱮᱭᱟ, ᱱᱚᱜᱼᱚᱭ ᱱᱤᱝᱠᱟᱹ ᱨᱮᱜᱮ ᱢᱮᱱᱟᱜᱼᱟ, ᱠᱟᱞᱚᱢ ᱩᱛᱟᱹᱨ᱾ ᱵᱟᱭ ᱫᱟᱜᱮᱫ ᱫᱚ, ᱚᱱᱟ ᱠᱷᱟᱹᱛᱤᱨ ᱵᱟᱠᱚ ᱠᱚᱨᱟᱣᱮᱫᱼᱟ᱾ ᱟᱨ ᱫᱤᱯᱤᱞ ᱟᱛᱮᱱ ᱫᱟᱜ ᱛᱤᱱᱟᱹᱜ ᱮᱢ ᱟᱹᱜᱩᱭᱟ? ᱦᱟᱸᱰᱮ ᱠᱷᱚᱱ ᱠᱚ ᱟᱹᱜᱩᱭᱟ ᱛᱟᱵᱚ, ᱦᱟᱱᱮ ᱰᱷᱟᱝᱠᱚᱲ ᱧᱮᱞᱚᱜ ᱠᱟᱱᱟ, ᱟᱨ ᱱᱚᱸᱰᱮ ᱠᱷᱚᱱ᱾ ᱟᱞᱮ ᱫᱚ ᱰᱷᱮᱝᱠᱚᱲ ᱞᱮ ᱢᱮᱱᱟ, ᱟᱨ ᱚᱠᱟ ᱥᱮᱫ ᱫᱚ ᱱᱟᱦᱟᱜ ᱪᱮᱫ ᱠᱚᱪᱚ ᱠᱚ ᱢᱮᱱᱟ᱾ ᱚᱸᱰᱮ ᱠᱷᱚᱱ ᱟᱹᱜᱩ ᱠᱟᱛᱮᱫ ᱱᱚᱰᱮ ᱫᱩᱞ, ᱮᱱᱠᱷᱟᱱ ᱢᱩᱥᱠᱤᱞ ᱫᱷᱟᱨᱟ ᱵᱩᱡᱷᱟᱹᱜ ᱠᱟᱱᱟ᱾ ᱟᱨ ᱫᱟᱜ ᱫᱤᱱ ᱠᱚᱫᱚ ᱚᱱᱟ ᱵᱟᱹᱫᱽ ᱠᱚᱨᱮ ᱛᱚᱸᱵᱟᱜᱼᱟ ᱥᱮ, ᱚᱱᱟ ᱫᱟᱜ ᱠᱚ ᱟᱹᱜᱩ ᱠᱟᱛᱮᱫ ᱦᱚᱸ ᱫᱩᱞ ᱫᱟᱲᱮᱭᱟᱜ ᱟᱢ, ᱵᱟᱠᱷᱟᱱ ᱡᱟᱦᱟᱱᱟᱜ ᱪᱮᱠᱟ ᱫᱟᱲᱮᱭᱟᱜ ᱟᱢ᱾ ᱚᱱᱟ ᱫᱟᱜ ᱚᱵᱷᱟᱵᱽ ᱛᱮᱜᱮ ᱱᱟᱦᱟᱜ ᱛᱟᱵᱚ ᱱᱚᱣᱟ ᱠᱟᱹᱢᱤ ᱫᱚ ᱟᱹᱣᱨᱤ ᱦᱟᱱᱛᱟᱲ ᱠᱟᱜᱼᱟ ᱠᱚ, ᱯᱮᱱᱰᱤᱝ ᱨᱮ ᱢᱮᱱᱟᱜᱼᱟ᱾ ᱟᱨ ᱱᱚᱣᱟ ᱫᱚ ᱛᱟᱵᱚ ᱢᱳᱫᱤ ᱦᱟᱲᱟᱢ ᱚᱲᱟᱜ ᱠᱟᱱᱟ᱾ ᱦᱟᱱᱟ ᱢᱤᱫᱴᱟᱝ, ᱚᱱᱟ ᱫᱚ ᱦᱩᱰᱤᱧᱤᱡ, ᱤᱧ ᱠᱷᱚᱱ ᱦᱩᱰᱤᱧᱤᱡ ᱵᱚᱭᱦᱟ ᱦᱟᱜ, ᱟᱨ ᱱᱚᱣᱟ ᱫᱚ ᱢᱟᱨᱟᱝᱤᱡ ᱫᱟᱫᱟ ᱦᱟᱜ᱾ ᱵᱷᱮᱜᱟᱨ ᱫᱚ ᱱᱟᱦᱟᱜ ᱵᱟᱞᱮ ᱵᱷᱮᱜᱟᱨ, ᱢᱟᱱᱮ ᱵᱟᱹᱠᱤᱱ ᱵᱷᱮᱜᱟᱨ ᱟᱠᱟᱱᱟ ᱵᱚᱭᱦᱟ ᱵᱚᱭᱦᱟ ᱫᱚ᱾ ᱚᱲᱟᱜ ᱡᱚᱛᱚᱣᱟᱜ ᱢᱤᱫ ᱴᱷᱮᱱ ᱜᱮ ᱢᱮᱱᱟᱜᱼᱟ, ᱟᱫᱚ ᱵᱷᱮᱜᱟᱨ ᱵᱷᱮᱜᱟᱨ ᱚᱲᱟᱜ ᱦᱮᱡ ᱟᱠᱟᱱᱟ ᱥᱮ᱾ ᱚᱱᱟ ᱫᱚ ᱦᱩᱰᱤᱧᱟᱜ ᱧᱩᱛᱩᱢ ᱛᱮ, ᱱᱚᱣᱟ ᱫᱚ ᱢᱟᱨᱟᱝᱤᱧᱟᱜ ᱧᱩᱛᱩᱢ ᱛᱮ᱾ ᱟᱨ ᱱᱚᱣᱟ ᱫᱚ ᱢᱟᱨᱮ ᱚᱲᱟᱜ ᱠᱟᱱᱟ᱾ ᱯᱷᱟᱥᱴ ᱞᱮ ᱚᱲᱟᱜ ᱞᱮᱱᱟ ᱱᱚᱣᱟ ᱫᱚ 2005 ᱨᱮ᱾ 2005 ᱨᱮ ᱱᱚᱣᱟ ᱫᱚ ᱚᱲᱟᱜ ᱞᱮᱱᱟ, ᱴᱟᱭᱤᱞ ᱜᱮ ᱛᱟᱦᱮᱸ ᱠᱟᱱᱟ᱾ ᱟᱨ ᱱᱚᱣᱟ ᱫᱚ, ᱱᱚᱰᱮ ᱫᱚ ᱜᱚᱲᱟ ᱚᱲᱟᱜ ᱠᱟᱱᱟ, ᱜᱚᱲᱟ ᱚᱲᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱥᱤᱢ ᱚᱲᱟᱜ᱾ ᱟᱨ ᱱᱚᱣᱟ ᱫᱚ ᱱᱚᱜᱼᱚᱭ ᱱᱚᱣᱟ ᱠᱩᱴᱨᱤ ᱨᱮᱫᱚ ᱥᱟᱦᱟᱱ ᱠᱚ ᱫᱚᱦᱚ ᱵᱟᱲᱟᱭᱟᱠᱚ᱾ ᱟᱨ ᱱᱚᱣᱟ ᱫᱚ 2000 ᱛᱤᱱᱟᱹᱜ ᱜᱟᱱ ᱨᱮ ᱵᱮᱱᱟᱣ ᱠᱟᱱᱟ? 12 ᱨᱮ ᱯᱟᱞᱮᱫ, 2012 ᱨᱮ ᱱᱚᱣᱟ ᱯᱟᱥᱴᱟ ᱨᱮᱭᱟᱜ ᱫᱚ᱾ ᱟᱫᱚ ᱚᱱᱛᱮ ᱨᱮᱫᱚ ᱠᱤᱪᱮᱱ ᱱᱟᱦᱟᱜ, ᱫᱟᱠᱟ ᱠᱚᱞᱮ ᱪᱚᱸᱫᱟ ᱵᱟᱲᱟᱭ ᱜᱮᱭᱟ᱾ ᱟᱨ ᱱᱚᱰᱮ ᱫᱚ, ᱚᱸᱰᱮ ᱫᱚ ᱱᱮᱛᱟᱨ ᱫᱚ ᱦᱩᱲᱩ ᱞᱮ ᱫᱚᱦᱚᱭᱮᱜᱼᱟ, ᱟᱨ ᱦᱟᱸᱰᱮ ᱫᱚ ᱯᱷᱟᱸᱠᱟ ᱜᱮᱭᱟ ᱵᱮᱰᱨᱩᱢ᱾ ᱟᱨ ᱚᱲᱟᱜ ᱫᱚ ᱛᱟᱵᱚᱱᱮ ᱚᱲᱟᱜ ᱮᱢᱚᱜ ᱠᱟᱱ ᱜᱮᱭᱟᱭ ᱯᱨᱚᱫᱷᱟᱱ ᱢᱚᱱᱛᱨᱤ, ᱟᱫᱚ ᱱᱚᱜᱼᱚᱭ ᱱᱚᱝᱠᱟ ᱦᱩᱰᱤᱧ ᱦᱩᱰᱤᱧ ᱢᱤᱫᱴᱟᱜ ᱯᱟᱨᱠᱚᱢ ᱛᱮᱜᱮ ᱮᱥᱮᱫ ᱪᱟᱵᱟᱜᱼᱟ᱾ ᱱᱚᱜᱼᱚᱭ ᱦᱚᱯᱚᱱ ᱦᱚᱯᱚᱱ᱾ ᱟᱨ ᱯᱟᱣᱨᱟ, ᱯᱟᱣᱨᱟ ᱫᱚ ᱵᱟᱝ, ᱯᱚᱛᱟᱢ ᱢᱮᱱᱟᱜ ᱠᱤᱱ ᱜᱮᱭᱟ ᱱᱩᱠᱤᱱ ᱛᱟᱨᱟ᱾ ᱦᱟᱭ, ᱦᱟᱭ, ᱦᱟᱭ᱾ ᱩᱱᱠᱩ ᱫᱚᱠᱚ ᱟᱹᱥᱩᱞ ᱟᱠᱟᱫ ᱠᱤᱱᱟ᱾ ᱢᱤᱴᱩ ᱢᱟ ᱛᱟᱵᱚ ᱵᱟᱠᱚ ᱧᱟᱢᱚᱜᱼᱟ ᱴᱟᱺᱰᱤ ᱫᱤᱥᱚᱢ ᱨᱮᱫᱚ, ᱟᱫᱚ ᱯᱚᱛᱟᱢ ᱜᱮᱠᱚ ᱟᱹᱥᱩᱞ ᱟᱠᱟᱫ ᱠᱤᱱᱟ᱾ ᱟᱨ ᱥᱟᱹᱨᱤ ᱛᱮ ᱪᱮᱫ ᱱᱟᱦᱟᱜ ᱠᱷᱟᱹᱞᱤ ᱛᱮ ᱨᱤᱢᱤᱞ ᱜᱚᱫ ᱟᱠᱟᱫᱼᱟᱭ ᱱᱚᱜᱼᱚᱭ᱾ ᱨᱤᱢᱤᱞ ᱫᱚ ᱩᱴᱷᱟᱹᱣᱮᱫ ᱜᱮᱭᱟ, ᱠᱤᱱᱛᱩ ᱫᱟᱜ ᱵᱟᱭ ᱧᱩᱨᱮᱜᱼᱟ᱾ ᱪᱮᱫ ᱠᱚᱪᱚᱝ ᱵᱟᱭ ᱜᱟᱱ ᱠᱟᱱᱟ ᱯᱟᱞᱮᱫ ᱵᱚᱸᱜᱟ ᱵᱩᱨᱩ ᱠᱚ ᱱᱚᱛᱮ ᱨᱮ, ᱱᱚᱣᱟ ᱯᱤᱲ ᱨᱮ, ᱚᱱᱟᱛᱮ ᱵᱟᱭ ᱡᱟᱹᱲᱤᱭᱟᱠᱚ ᱠᱟᱱᱟ᱾ ᱟᱨ ᱚᱱᱠᱟ ᱦᱚᱸ ᱛᱟᱵᱚ ᱦᱩᱭᱩᱜ ᱜᱮᱭᱟ, ᱚᱠᱟ ᱚᱠᱟ ᱯᱤᱲ ᱠᱚᱨᱮ ᱪᱚᱝ ᱪᱮᱫ ᱠᱚᱪᱚ ᱵᱟᱹᱲᱤᱡ ᱠᱚᱜ ᱠᱷᱟᱱ, ᱫᱟᱜ ᱠᱚ ᱵᱟᱭ ᱡᱟᱹᱲᱤᱭᱟ᱾ ᱟᱨ ᱚᱱᱟ ᱵᱚᱸᱜᱟ ᱵᱩᱨᱩ ᱠᱚ ᱫᱚᱲᱦᱟ ᱨᱩᱢ ᱵᱟᱲᱟ ᱛᱮᱱ ᱡᱟᱹᱛᱤ ᱵᱟᱲᱟ ᱞᱮᱠᱚ ᱠᱷᱟᱱ ᱫᱟᱜ ᱧᱩᱨᱟᱭ᱾ ᱟᱵᱚ ᱥᱟᱱᱛᱟᱲ ᱨᱮᱱ ᱵᱚᱸᱜᱟ ᱵᱩᱨᱩ ᱫᱚ ᱛᱟᱵᱚ ᱯᱩᱨᱟᱹ ᱥᱚᱛᱚ ᱜᱮᱭᱟ ᱠᱚ ᱟᱨ ᱜᱮᱨᱮᱱᱴᱤ ᱜᱮᱭᱟ ᱠᱚ᱾ ᱟᱵᱚ ᱢᱚᱴ ᱛᱮᱜᱮ ᱥᱮᱫ ᱦᱟᱹᱱᱤ ᱱᱟᱹᱭ ᱵᱚᱸᱜᱟ ᱵᱩᱨᱩ ᱵᱚ ᱥᱮᱵᱟᱭᱮᱫ ᱠᱚᱣᱟ, ᱵᱟᱝᱠᱷᱟᱱ ᱟᱵᱚ ᱥᱟᱶᱛᱟ ᱨᱮᱱ, ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱠᱚᱣᱟ, ᱡᱚᱛᱚ ᱥᱚᱛ ᱵᱚᱸᱜᱟ ᱵᱩᱨᱩ ᱠᱟᱱᱟ ᱠᱚ᱾ ᱩᱱᱠᱩ ᱜᱮ ᱦᱩᱱᱟᱹᱝ ᱵᱚ ᱧᱮᱞ ᱠᱚ ᱠᱷᱟᱱ, ᱩᱱᱠᱩ ᱜᱮ ᱟᱵᱚ ᱠᱚ ᱥᱮᱯᱮᱧ ᱵᱚᱱᱟ ᱦᱩᱱᱟᱹᱝ᱾ ᱟᱫᱚ ᱡᱚᱛᱚ ᱦᱚᱲᱟᱜ ᱛᱟᱵᱚ ᱢᱚᱱᱮ ᱵᱟᱭ ᱥᱚᱢᱟᱱᱚᱜ ᱠᱟᱱᱟ, ᱢᱤᱫ ᱢᱚᱛᱚ ᱵᱟᱵᱚ ᱢᱤᱫ ᱢᱚᱛᱚ ᱫᱟᱲᱮᱭᱟᱜ ᱠᱟᱱᱟ᱾ ᱚᱱᱟᱛᱮ ᱟᱵᱚ ᱥᱟᱱᱛᱟᱲ ᱫᱚ ᱛᱟᱵᱚ ᱪᱮᱫ ᱦᱚᱸ ᱵᱟᱵᱚ ᱰᱮᱵᱷᱞᱚᱯ ᱫᱟᱲᱮᱭᱟᱜ ᱠᱟᱱᱟ᱾ ᱟᱨ ᱪᱮᱫ ᱠᱚ ᱱᱟᱦᱟᱜ ᱪᱤᱠᱟᱹ ᱦᱩᱭᱩᱜ ᱠᱟᱱᱟ ᱡᱟᱱᱟᱢ ᱚᱲᱟᱜ ᱨᱮ, ᱵᱞᱚᱜ ᱨᱮ ᱛᱟᱵᱚ ᱠᱚᱱᱴᱤᱱᱤᱭᱩ ᱨᱮ ᱛᱟᱦᱮᱱ ᱢᱟ᱾ ᱟᱨ ᱟᱞᱮ ᱥᱮᱫ ᱫᱚ ᱛᱟᱵᱚ ᱰᱷᱮᱨ ᱫᱚ ᱰᱮᱠᱪᱤ ᱛᱮᱫᱚ ᱫᱟᱜ ᱫᱚ ᱵᱟᱞᱮ ᱞᱩᱭᱟ, ᱰᱮᱠᱪᱤ ᱜᱷᱟᱜᱽᱨᱟ ᱛᱮᱫᱚ, ᱰᱟᱹᱵᱩ ᱛᱮᱞᱮ ᱞᱩᱭᱟ᱾ ᱰᱷᱮᱨ ᱫᱷᱟᱨᱟ ᱥᱟᱦᱚᱵᱼᱟ᱾ ᱟᱨ ᱥᱟᱭᱠᱮᱞ ᱛᱮᱜᱮ ᱯᱨᱟᱭ ᱱᱚᱛᱮ ᱨᱮᱱ ᱫᱚᱠᱚ ᱞᱩᱭᱟ, ᱥᱟᱭᱠᱮᱞ ᱛᱮᱜᱮ ᱞᱮ ᱞᱩᱭᱟ᱾ ᱟᱨ ᱠᱩᱲᱤ ᱦᱚᱸ ᱡᱟᱹᱥᱛᱤ ᱵᱟᱠᱚ ᱞᱩᱭᱟ, ᱠᱚᱲᱟ ᱰᱷᱮᱨ ᱠᱚ ᱞᱩᱭᱟ᱾ ᱟᱨ ᱠᱩᱲᱤ ᱦᱚᱸ ᱞᱩᱭ ᱠᱷᱟᱱ ᱠᱚ ᱚᱱᱮ ᱦᱮᱨᱢᱮᱫ ᱫᱤᱯᱤᱞ ᱠᱚᱛᱮ ᱫᱚ ᱵᱟᱝᱟ, ᱚᱱᱮ ᱚᱱᱠᱟᱱ ᱰᱟᱹᱵᱩ ᱛᱮ᱾ ᱵᱟᱭ ᱧᱮᱞᱚᱜ ᱠᱟᱱᱟ, ᱮᱥᱮᱫ ᱟᱠᱟᱫ ᱟᱢ᱾ ᱚᱱᱮ ᱚᱱᱠᱟᱱ ᱰᱟᱹᱵᱩ ᱛᱮ᱾ ᱟᱨ ᱧᱩ ᱫᱟᱜ ᱠᱷᱟᱱ ᱵᱚᱛᱚᱞ, ᱫᱮᱠᱷᱟᱣ ᱧᱚᱜ ᱢᱮᱥᱮ᱾ ᱧᱩ ᱫᱟᱜ ᱠᱷᱟᱱ ᱵᱚᱛᱚᱞ ᱛᱮ ᱴᱷᱟᱹᱣᱠᱟᱹ, ᱯᱮᱲᱟ ᱠᱚ ᱦᱤᱡᱩᱜ ᱨᱮᱦᱚᱸ ᱵᱚᱛᱚᱞ ᱛᱮᱜᱮ ᱞᱮ ᱥᱩᱨ ᱟᱠᱚᱣᱟ᱾ VIP ᱪᱟᱵᱟᱭᱮᱱᱟ᱾ ᱫᱟᱜ ᱱᱮᱛᱟᱨ ᱠᱚᱥᱴᱚ ᱫᱚ ᱜᱟᱥᱟᱣ ᱦᱚᱸ᱾ ᱫᱟᱜ ᱠᱚᱥᱴᱚ ᱜᱮᱭᱟ ᱛᱟᱵᱚ, ᱦᱳᱭ ᱥᱟᱹᱨᱤ ᱜᱮ᱾ ᱟᱨ ᱜᱤᱞᱟᱹᱥ ᱛᱮ ᱮᱢᱟᱭᱟᱢ, ᱵᱟᱹᱴᱤ ᱛᱮ ᱮᱢᱟᱭᱟᱢ, ᱧᱩᱭᱟ, ᱚᱱᱟ ᱯᱚᱨᱮ ᱜᱟᱥᱟᱣ ᱦᱚᱸ, ᱜᱟᱥᱟᱣ ᱞᱟᱹᱜᱤᱫ ᱫᱟᱜ ᱦᱚᱸ ᱫᱚᱨᱠᱟᱨ᱾ ᱛᱚ ᱫᱟᱜ ᱚᱵᱷᱟᱵ ᱛᱮ ᱱᱟᱦᱟᱜ ᱱᱚᱣᱟ ᱠᱚᱫᱚ ᱵᱳᱛᱚᱞ ᱠᱚᱜᱮ ᱤᱭᱩᱡᱽ ᱦᱩᱭᱩᱜ ᱠᱟᱱᱟ᱾ ᱟᱫᱚ ᱱᱚᱣᱟ ᱵᱳᱛᱚᱞ ᱠᱚᱫᱚ ᱛᱟᱵᱚ ᱤᱭᱩᱡᱽ ᱮᱱᱰ ᱛᱷᱨᱳ ᱵᱳᱛᱚᱞ ᱠᱟᱱᱟ᱾ ᱱᱚᱣᱟ ᱡᱟᱹᱥᱛᱤ ᱫᱤᱱ ᱤᱭᱩᱡᱽ ᱦᱚᱸ ᱵᱟᱭ ᱵᱮᱥᱟ᱾ ᱟᱫᱚ ᱤᱭᱩᱡᱮᱫ ᱜᱮᱭᱟ ᱵᱚᱱ, ᱵᱟᱵᱚ ᱵᱩᱡᱷᱟᱹᱜ ᱠᱟᱱᱟ ᱡᱚᱛᱚ ᱦᱚᱲ ᱢᱟ᱾ ᱟᱨ ᱡᱚᱴᱟᱣ ᱜᱚᱫ ᱟᱠᱟᱱᱟ ᱠᱚ, ᱦᱮᱸ ᱪᱮ ᱵᱟᱝ? ᱮᱱᱮᱡ ᱡᱚᱝ ᱜᱚᱫᱮᱜᱼᱟ ᱠᱚ, ᱮᱱᱮᱡ ᱡᱚᱝ, ᱦᱮᱸ ᱪᱮ? ᱟᱯᱮ ᱫᱚ, ᱩᱱᱤ ᱡᱚᱛᱚ ᱠᱷᱚᱱᱮ ᱢᱟᱨᱟᱝᱟ᱾ ᱮ ᱢᱟ, ᱦᱟᱭ ᱢᱮ, ᱱᱚᱝᱠᱟᱭ ᱢᱮ, ᱦᱟᱭ᱾ ᱛᱟᱯᱚᱨᱮ ᱵᱟᱹᱵᱩ, ᱛᱟᱯᱚᱨᱮ ᱦᱟᱹᱱᱤ ᱵᱟᱹᱵᱩ, ᱦᱟᱭ ᱢᱮ ᱵᱟ᱾ ᱱᱚᱝᱜᱩ᱾ ᱯᱩᱨᱟᱹ ᱯᱷᱟᱸᱠᱟ ᱨᱮ ᱛᱟᱵᱚ ᱚᱲᱟᱜ ᱢᱮᱱᱟᱜᱼᱟ, ᱯᱩᱨᱟᱹ ᱪᱟᱹᱴᱟᱹᱱᱤ ᱪᱮᱛᱟᱱ ᱨᱮ ᱩᱛᱟᱹᱨ᱾ ᱟᱨ ᱱᱤᱛᱚᱜ ᱵᱮᱲᱟ ᱫᱚ ᱟᱹᱰᱤ ᱪᱮᱦᱨᱟ ᱦᱚᱭ ᱵᱟᱡᱟᱜᱼᱟ᱾ ᱯᱟᱨᱠᱚᱢ ᱤᱧ ᱛᱩᱞ ᱟᱠᱟᱫᱼᱟ, ᱱᱚᱛᱮ ᱨᱮ ᱵᱤᱞ ᱧᱚᱜ ᱟᱛᱮ ᱫᱩᱲᱩᱵ ᱧᱚᱜ ᱦᱩᱭᱩᱜᱼᱟ ᱟᱨ ᱦᱟᱣᱟ ᱡᱚᱢ ᱦᱩᱭᱩᱜᱼᱟ, ᱨᱮᱭᱟᱲ ᱦᱟᱣᱟ᱾ ᱯᱩᱨᱟᱹ ᱪᱟᱹᱴᱟᱹᱱᱤ ᱜᱮᱭᱟ, ᱜᱚᱴᱟ ᱜᱮ ᱪᱟᱹᱴᱟᱹᱱᱤ ᱜᱮᱭᱟ᱾ ᱟᱨ ᱡᱟᱹᱥᱛᱤ ᱦᱚᱸ ᱰᱷᱟᱹᱞᱟᱹᱭ ᱵᱟᱭ ᱯᱟᱲᱟᱣ ᱟᱠᱟᱱᱟ᱾ ᱚᱠᱟ ᱠᱚᱨᱮ ᱪᱟᱹᱴᱟᱹᱱᱤ ᱵᱟᱹᱪᱩᱜᱼᱟ, ᱚᱱᱟ ᱠᱚᱨᱮ ᱜᱮ ᱰᱷᱟᱹᱞᱟᱹᱭ ᱟᱠᱟᱱᱟ, ᱟᱨ ᱵᱟᱠᱷᱟᱱ ᱫᱚ ᱪᱟᱹᱴᱟᱹᱱᱤ ᱜᱮ᱾ ᱟᱨ ᱮ ᱢᱟ, ᱚᱠᱟᱢ ᱪᱟᱞᱟᱜ ᱠᱟᱱᱟ? ᱱᱩᱭ ᱦᱚᱸ ᱡᱷᱩᱞᱟᱹ ᱛᱮ ᱫᱟᱜ ᱟᱹᱜᱩᱭ ᱞᱟᱹᱜᱤᱫ᱾ ᱜᱷᱟᱜᱽᱨᱟ ᱠᱚᱛᱮ ᱫᱚ ᱱᱚᱛᱮ ᱫᱚ ᱢᱟᱞᱚᱴ ᱪᱟᱵᱟ ᱟᱠᱟᱱᱟ᱾ ᱡᱷᱩᱞᱟᱹ ᱛᱮ, ᱵᱚᱛᱚᱞ ᱛᱮ ᱟᱨ ᱰᱟᱹᱵᱩ ᱛᱮ᱾ ᱟᱨ ᱤᱧ ᱡᱮᱛᱮ ᱵᱮᱲᱟ ᱰᱟᱺᱜᱩᱣᱟᱹᱧ ᱛᱟᱦᱮᱸ ᱠᱟᱱᱟ ᱛᱟᱵᱚ, ᱡᱮᱛᱮ ᱵᱮᱲᱟ ᱤᱧ ᱫᱟᱜ ᱠᱚᱧ ᱞᱩ ᱵᱟᱲᱟᱭᱮᱫ ᱛᱟᱦᱮᱸᱫ 2014-15 ᱡᱚᱦᱚᱜ, ᱩᱱ ᱡᱚᱦᱚᱜ ᱫᱚ ᱦᱮᱨᱢᱮᱫ ᱫᱤᱯᱤᱞ ᱜᱮ ᱤᱧ ᱦᱚᱸᱧ ᱞᱩᱭᱮᱫ ᱛᱟᱦᱮᱸᱫ᱾ ᱟᱨ ᱦᱟᱸᱰᱮ ᱛᱟᱵᱚ ᱵᱳᱨᱤᱝ ᱢᱮᱱᱟᱜᱼᱟ ᱥᱮ, ᱫᱟᱜ ᱞᱩ ᱵᱟᱭ ᱯᱟᱲᱟᱜ ᱠᱟᱱᱟ, ᱟᱫᱚ ᱦᱮᱨᱢᱮᱫ ᱫᱤᱯᱤᱞ ᱦᱚᱸ ᱱᱮᱛᱟᱨ ᱵᱟᱹᱧ ᱫᱟᱲᱮᱭᱟᱜ ᱠᱟᱱᱟ᱾ ᱟᱨ ᱫᱤᱯᱤᱞᱮᱫ ᱛᱮᱦᱚᱸᱧ ᱱᱚᱰᱮ ᱦᱟᱹᱥᱩᱧ ᱠᱟᱱᱟ, ᱥᱩᱠᱷᱤᱭᱟᱹ ᱫᱮᱭᱱᱟᱹᱧ ᱛᱟᱵᱚ᱾ ᱟᱨ ᱨᱩᱣᱟᱹᱲ ᱫᱚ ᱱᱟᱦᱟᱜ ᱛᱟᱵᱚ ᱜᱟᱯᱟ ᱜᱮ ᱱᱟᱦᱟᱜ ᱞᱤᱧ ᱨᱩᱣᱟᱹᱲᱟ᱾ ᱜᱟᱯᱟ ᱱᱟᱦᱟᱜ ᱵᱟᱹᱵᱩᱡ ᱵᱟᱵᱟ ᱦᱤᱡᱩᱜᱼᱟᱭ ᱟᱨ ᱤᱫᱤ ᱞᱤᱧᱟ ᱱᱟᱦᱟᱜ᱾ ᱟᱹᱰᱤ ᱫᱤᱱ ᱠᱷᱚᱱ ᱵᱟᱞᱮ ᱦᱮᱡ ᱟᱠᱟᱱᱟ ᱥᱮ, ᱢᱟᱱᱮ ᱟᱹᱰᱤ ᱫᱤᱱ ᱠᱷᱚᱱ ᱫᱚ ᱵᱟᱝᱟ, ᱦᱮᱡ ᱫᱚᱞᱮ ᱦᱮᱡ ᱟᱠᱟᱱᱟ, ᱟᱫᱚ ᱟᱹᱰᱤ ᱫᱤᱱ ᱵᱟᱞᱮ ᱦᱮᱡ ᱟᱠᱟᱱ ᱞᱮᱠᱟ ᱞᱮ ᱵᱩᱡᱷᱟᱹᱣ ᱠᱮᱜᱼᱟ᱾ ᱟᱫᱚ ᱟᱭᱳ ᱛᱟᱠᱚ ᱠᱚ ᱢᱮᱱᱮᱜᱼᱟ, ᱦᱟᱹᱠᱩ ᱵᱚ ᱜᱚᱡ ᱧᱚᱜ ᱠᱚᱣᱟ, ᱱᱚᱰᱮ ᱛᱟᱵᱚ ᱟᱦᱟᱨ ᱢᱮᱱᱟᱜᱼᱟ ᱥᱮ ᱦᱩᱰᱤᱧ ᱫᱷᱟᱨᱟ, ᱟᱫᱚ ᱚᱸᱰᱮ ᱟᱭᱳ ᱛᱟᱠᱚ ᱜᱮ, ᱵᱟᱵᱟ ᱛᱟᱠᱚ ᱜᱮ ᱱᱟᱦᱟᱜ ᱦᱟᱹᱠᱩ ᱠᱚ ᱟᱲᱟᱜ ᱟᱠᱟᱫ ᱠᱚᱣᱟ᱾ ᱟᱫᱚ ᱥᱮᱬᱟ ᱥᱮᱬᱟ ᱧᱚᱜ ᱟᱠᱟᱱᱟ ᱠᱚ ᱢᱮᱱᱮᱜᱼᱟ᱾ ᱟᱫᱚ ᱠᱚ ᱢᱮᱱᱮᱫᱼᱟ, ᱡᱟᱶᱟᱭ ᱦᱤᱡᱩᱜ ᱢᱟᱭ ᱜᱟᱯᱟ ᱟᱨ ᱦᱟᱹᱠᱩ ᱛᱮᱞᱮ ᱯᱮᱲᱟ ᱯᱮᱭᱟ᱾ ᱛᱚ ᱛᱮᱦᱮᱧ ᱫᱚ ᱵᱟᱭ ᱦᱮᱡ ᱞᱮᱱᱟ ᱛᱟᱵᱚ᱾ ᱛᱮᱦᱮᱧ ᱡᱩᱫᱤ ᱵᱟᱹᱵᱩᱡ ᱵᱟᱵᱟ ᱦᱮᱡ ᱠᱚᱜᱼᱟᱭ ᱦᱟᱴ ᱦᱚᱸ, ᱚᱠᱚᱭ ᱦᱩᱱᱟᱹᱝ ᱮ ᱤᱫᱤ ᱠᱮᱜᱼᱟ ᱢᱟᱹᱨᱤᱪ ᱠᱚ, ᱟᱨ ᱜᱟᱯᱟ ᱥᱮᱛᱟᱜ ᱨᱮ ᱛᱟᱵᱚ ᱵᱚᱥ ᱞᱟᱹᱜᱤᱫ ᱵᱟᱦᱟ ᱚᱠᱚᱭ ᱦᱩᱱᱟᱹᱝ ᱮ ᱜᱟᱞᱟᱝ ᱠᱮᱜᱼᱟ᱾ ᱚᱱᱟᱛᱮ ᱛᱟᱵᱚ ᱟᱹᱞᱤᱧ ᱜᱮ ᱢᱟᱲᱟᱝ ᱮ ᱵᱷᱮᱡᱟ ᱠᱟᱜ ᱞᱤᱧᱟ ᱟᱭᱳ ᱥᱟᱞᱟᱜ᱾ ᱢᱮᱱᱮᱫᱼᱟ, ᱤᱧ ᱫᱚ ᱜᱟᱯᱟ ᱵᱚᱥ ᱨᱮ ᱵᱟᱦᱟ ᱢᱟᱞᱟ ᱠᱚ ᱮᱢ ᱦᱩᱭᱟᱹᱧ ᱟᱨ ᱪᱟᱞᱟᱜ ᱟᱹᱧ ᱦᱟᱸᱜ᱾ ᱛᱚ ᱟᱨ ᱱᱚᱣᱟ ᱴᱚᱞᱟ ᱫᱚ ᱛᱟᱵᱚ ᱪᱷᱤᱴᱤᱭᱟᱹ ᱫᱷᱟᱨᱟ ᱴᱚᱞᱟ ᱠᱟᱱᱟ᱾ ᱱᱚᱰᱮ ᱫᱚ ᱡᱟᱹᱥᱛᱤ ᱫᱚ ᱵᱟᱹᱱᱩᱜ ᱠᱚᱣᱟ ᱥᱟᱱᱛᱟᱲ ᱫᱚ᱾ ᱵᱟᱨ ᱚᱲᱟᱜ, ᱯᱮ ᱚᱲᱟᱜ ᱜᱮ ᱥᱟᱱᱛᱟᱲ ᱢᱮᱱᱟᱜ ᱞᱮᱭᱟ, ᱟᱨ ᱵᱟᱝᱠᱷᱟᱱ ᱫᱚ ᱡᱚᱛᱚ ᱢᱩᱰᱟᱹ ᱢᱮᱱᱟᱜ ᱠᱚᱣᱟ᱾ ᱴᱟᱹᱢᱰᱤᱭᱟᱹ ᱱᱟᱦᱟᱜ, ᱴᱟᱹᱢᱰᱤᱭᱟᱹ ᱢᱮᱱᱟᱜ ᱠᱚᱣᱟ᱾ ᱟᱨ ᱟᱞᱮ ᱫᱚ ᱛᱟᱵᱚ ᱢᱟᱲᱟᱝ ᱫᱚ ᱛᱟᱦᱮᱱ 2005 ᱢᱟᱲᱟᱝ ᱨᱮᱫᱚ ᱦᱟᱱᱟ ᱴᱚᱞᱟ ᱨᱮᱞᱮ ᱛᱟᱦᱮᱸ ᱠᱟᱱᱟ᱾ ᱦᱟᱱᱛᱮ ᱨᱮ ᱴᱚᱞᱟ ᱧᱮᱞᱚᱜ ᱠᱟᱱᱟ, ᱦᱟᱱᱟ ᱴᱚᱞᱟ ᱨᱮᱞᱮ ᱛᱟᱦᱮᱸ ᱠᱟᱱᱟ᱾ ᱛᱟᱨᱯᱚᱨᱮ 2005 ᱯᱚᱨᱮ ᱱᱚᱰᱮ ᱞᱮ ᱦᱮᱡ ᱟᱠᱟᱱᱟ ᱛᱟᱵᱚ᱾ ᱦᱟᱸᱰᱮ ᱦᱚᱸ ᱚᱲᱟᱜ ᱢᱮᱱᱟᱜ ᱜᱮᱭᱟ, ᱢᱟᱨᱮ ᱚᱲᱟᱜ᱾ ᱟᱫᱚ ᱚᱲᱟᱜ ᱠᱚᱫᱚ ᱨᱟᱹᱯᱩᱫ ᱥᱟᱭ ᱟᱠᱟᱱᱟ᱾ ᱱᱚᱰᱮ ᱫᱚ ᱱᱤᱛᱚᱜ ᱫᱚ ᱢᱟᱨᱟᱝᱵᱟ ᱨᱮᱱ ᱦᱚᱯᱚᱱ ᱠᱚ ᱫᱟᱫᱟ ᱛᱟᱠᱚ ᱠᱚ ᱛᱟᱦᱮᱱ ᱠᱟᱱᱟ᱾ ᱟᱨ ᱱᱚᱰᱮ ᱫᱚ ᱟᱞᱮ ᱥᱩᱢᱩᱝ ᱜᱮᱞᱮ ᱥᱤᱯᱷᱴ ᱟᱠᱟᱱᱟ ᱱᱟᱦᱟᱜ, ᱵᱮᱱᱟᱣ ᱡᱚᱝ ᱟᱠᱟᱱᱟᱞᱮ᱾ ᱩᱱ ᱡᱚᱦᱚᱜ ᱛᱟᱵᱚ ᱤᱧ ᱫᱚ ᱩᱱᱟᱹᱜ ᱥᱮᱬᱟ ᱦᱚᱸ ᱵᱟᱹᱧ ᱛᱟᱦᱮᱸ ᱠᱟᱱᱟ, 2005 ᱨᱮᱫᱚ ᱦᱩᱰᱤᱧ ᱫᱷᱟᱨᱟ ᱜᱮ ᱛᱟᱦᱮᱸ ᱠᱟᱹᱱᱟᱹᱧ᱾ ᱩᱭᱦᱟᱹᱨᱟᱹᱧ ᱠᱤᱱᱛᱩ ᱚᱲᱟᱜ ᱵᱮᱱᱟᱣ ᱠᱚᱫᱚ ᱱᱚᱰᱮ ᱫᱚ ᱯᱩᱨᱟᱹ ᱰᱩᱝᱨᱤ ᱜᱮ ᱛᱟᱦᱮᱸ ᱠᱟᱱᱟ, ᱯᱩᱨᱟᱹ ᱜᱟᱡᱟᱲ ᱜᱮ ᱛᱟᱦᱮᱸ ᱠᱟᱱᱟ, ᱢᱟᱨᱟᱝ ᱢᱟᱨᱟᱝ ᱫᱷᱤᱨᱤ ᱠᱚ ᱛᱟᱦᱮᱸ ᱠᱟᱱᱟ᱾ ᱚᱱᱟ ᱠᱚ ᱟᱹᱰᱤ ᱠᱚᱥᱴᱚ ᱛᱮ ᱛᱟᱵᱚ ᱟᱭᱳ ᱛᱟᱹᱠᱤᱱ ᱚᱲᱟᱜ ᱠᱤᱱ ᱵᱮᱱᱟᱣ ᱟᱠᱟᱫᱼᱟ᱾ ᱚᱱᱟ ᱫᱷᱤᱨᱤ ᱠᱚ ᱮᱴᱟᱜ ᱥᱮᱫ ᱥᱟᱦᱟ ᱟᱛᱮᱱ, ᱫᱟᱨᱮ ᱠᱚ ᱢᱟᱜ ᱥᱟᱯᱷᱟ ᱟᱛᱮᱱ, ᱯᱮᱞᱮᱱ ᱠᱮᱜᱼᱟ ᱠᱤᱱ, ᱛᱟᱨᱯᱚᱨᱮ ᱚᱲᱟᱜ ᱵᱮᱱᱟᱣ ᱟᱛᱮᱱ ᱱᱟᱦᱟᱜ ᱱᱚᱜᱼᱚᱭ ᱠᱤᱱ ᱦᱟᱨᱟ ᱵᱩᱨᱩ ᱠᱮᱫ ᱞᱮᱭᱟ ᱛᱟᱵᱚ᱾ ᱟᱨ ᱟᱹᱰᱤ ᱠᱚᱥᱴᱚ ᱛᱮ ᱛᱟᱵᱚ ᱟᱭᱳ ᱵᱟᱵᱟ ᱫᱚ ᱦᱟᱨᱟ ᱠᱟᱵᱚᱱᱟ ᱠᱚ, ᱚᱲᱟᱜ ᱫᱩᱣᱟᱹᱨ ᱠᱟᱵᱚᱣᱟ ᱠᱚ, ᱠᱤᱱᱛᱩ ᱟᱫᱷᱟ ᱫᱚ ᱛᱟᱵᱚ ᱵᱟᱵᱚ ᱵᱩᱡᱷᱟᱹᱜᱼᱟ᱾ ᱛᱟᱭᱚᱢ ᱛᱮ ᱚᱱᱟ ᱚᱲᱟᱜ ᱠᱷᱚᱱ ᱜᱮ ᱟᱭᱳ ᱵᱟᱵᱟ ᱵᱚ ᱞᱟᱜᱟ ᱠᱚᱣᱟ᱾ ᱟᱠᱚ ᱵᱟᱝ ᱫᱟᱲᱮᱜ ᱵᱤᱫᱟᱹᱞ ᱫᱚ ᱟᱵᱚ ᱵᱚ ᱞᱟᱜᱟ ᱠᱚᱣᱟ᱾ ᱟᱠᱚ ᱡᱟᱦᱟᱸ ᱚᱲᱟᱜ ᱵᱮᱱᱟᱣ ᱟᱛᱮᱱ ᱟᱵᱚ ᱠᱚ ᱦᱟᱨᱟ ᱵᱩᱨᱩ ᱠᱟᱵᱚᱱᱟ, ᱚᱱᱟ ᱚᱲᱟᱜ ᱠᱷᱚᱱ ᱜᱮᱵᱚ ᱞᱟᱜᱟᱭᱮᱫ ᱠᱚᱣᱟ ᱛᱟᱵᱚ᱾ ᱚᱱᱠᱟ ᱫᱚ ᱛᱟᱵᱚ ᱵᱟᱭ ᱵᱩᱜᱤ ᱠᱟᱱᱟ᱾ ᱟᱭᱳ ᱵᱟᱵᱟ ᱫᱚ ᱡᱟᱦᱟᱸ ᱛᱤᱱᱟᱹᱜ ᱨᱮᱦᱚᱸ ᱟᱞᱚᱵᱚᱱ ᱞᱟᱜᱟ ᱠᱚᱢᱟ ᱟᱨ ᱟᱞᱚᱵᱚᱱ ᱠᱚᱥᱴᱚ ᱠᱚᱢᱟ᱾ ᱟᱨ ᱦᱟᱱᱛᱮ ᱨᱮ ᱛᱟᱵᱚ ᱯᱩᱨᱟᱹ ᱴᱟᱢᱟᱠ ᱠᱚ ᱨᱩᱭᱮᱜᱼᱟ, ᱤᱧ ᱰᱤᱥᱴᱟᱵ ᱥᱟᱭᱤᱧ ᱠᱟᱱᱟ ᱠᱚ᱾ ᱵᱟᱵᱟ! ᱟᱞᱚᱢ ᱨᱩᱭᱟ, ᱟᱞᱚᱢ ᱨᱩᱭᱟ, ᱮᱱᱮᱡ ᱠᱚ ᱵᱟᱹᱱᱩᱜ ᱠᱚᱣᱟ᱾ ᱦᱳᱭ ᱛᱟᱵᱚ᱾ ᱟᱨ ᱩᱱ ᱡᱚᱦᱚᱜ ᱫᱚ ᱨᱮᱸᱜᱮᱡ ᱜᱮ ᱛᱟᱦᱮᱸ ᱠᱟᱱᱟᱞᱮ, ᱨᱮᱸᱜᱮᱡ ᱜᱮᱞᱮ ᱛᱟᱦᱮᱸ ᱠᱟᱱᱟ᱾ ᱟᱨ ᱢᱟᱱᱟᱭᱮᱫ ᱢᱮᱭᱟᱹᱧ ᱪᱮ ᱵᱟᱵᱟ? ᱤᱧ ᱵᱟᱵᱟ ᱫᱚ ᱛᱟᱵᱚ, ᱱᱚᱰᱮᱱᱤᱡ ᱵᱟᱵᱟ ᱱᱟᱦᱟᱜ, ᱩᱱᱤ ᱫᱚ ᱵᱩᱰᱤ ᱟᱭᱳ ᱛᱟᱵᱚ ᱦᱩᱰᱤᱧ ᱨᱮᱜᱮ ᱵᱟᱹᱜᱤᱭᱟᱠᱟᱫᱮᱭᱟ᱾ 8 ᱵᱚᱨᱥᱚ ᱜᱟᱱ ᱛᱟᱦᱮᱸ ᱠᱟᱱᱟᱭ ᱵᱟᱵᱟ, ᱩᱱ ᱡᱚᱦᱚᱜ ᱨᱮᱜᱮ ᱜᱚᱡ ᱵᱟᱹᱜᱤᱭᱟᱠᱟᱫᱮᱭᱟ᱾ ᱟᱨ ᱵᱩᱰᱤ ᱟᱭᱳ ᱱᱟᱦᱟᱜ ᱜᱚᱡ ᱵᱟᱹᱜᱤᱭᱟᱠᱟᱫᱮᱭᱟ ᱛᱟᱵᱚ, ᱟᱭᱳ ᱛᱮ ᱴᱩᱣᱟᱹᱨ ᱞᱮᱱᱟ ᱵᱟᱵᱟ ᱫᱚ᱾ ᱟᱨ ᱦᱟᱲᱟᱢᱵᱟ ᱫᱚ ᱛᱟᱦᱮᱸ ᱠᱟᱱ ᱜᱮᱭᱟ, ᱤᱧ ᱵᱟᱞᱮ ᱵᱟᱞᱮᱧ ᱛᱟᱦᱮᱸ ᱠᱟᱱᱟ ᱩᱱ ᱡᱚᱦᱚᱜ ᱛᱟᱵᱚ ᱦᱟᱲᱟᱢᱵᱟ ᱫᱚ, ᱤᱧ ᱦᱚᱸ ᱵᱟᱹᱧ ᱩᱭᱦᱟᱹᱨᱮᱜᱼᱟ ᱦᱟᱲᱟᱢᱵᱟ ᱫᱚ, ᱩᱱᱨᱮ ᱵᱚᱸᱜᱟ ᱟᱠᱟᱱᱟᱭ ᱛᱟᱵᱚ᱾ ᱟᱨ ᱩᱱ ᱡᱚᱦᱚᱜ ᱫᱚ ᱛᱟᱵᱚ ᱡᱟᱹᱥᱛᱤ ᱟᱹᱰᱤ ᱠᱚᱢ ᱜᱮ ᱠᱤᱥᱟᱹᱬ ᱦᱚᱲ ᱢᱟᱠᱚ ᱛᱟᱦᱮᱱᱟ, ᱟᱨ ᱨᱮᱸᱜᱮᱡ ᱦᱚᱲ ᱜᱮ ᱰᱷᱮᱨ ᱛᱟᱦᱮᱸ ᱞᱮᱱᱟ ᱠᱚ ᱛᱟᱦᱮᱱ᱾ ᱡᱚᱢ ᱧᱩ ᱨᱮᱭᱟᱜ ᱦᱚᱸ ᱟᱹᱰᱤ ᱠᱚᱥᱴᱚ ᱛᱮᱠᱚ ᱧᱟᱢᱮᱫ ᱛᱟᱦᱮᱱ ᱡᱚᱢ ᱧᱩ᱾ ᱟᱨ ᱚᱱᱠᱟᱜᱮ ᱵᱟᱵᱟ ᱨᱮᱱ ᱵᱚᱭᱦᱟ ᱠᱚᱦᱚᱸ ᱟᱫᱷᱟ ᱠᱚᱫᱚ ᱜᱩᱛᱤ ᱵᱟᱲᱟ ᱞᱮᱱᱟ ᱠᱚ ᱛᱟᱵᱚ᱾ ᱥᱟᱹᱨᱤ ᱠᱟᱛᱷᱟ ᱫᱚ ᱢᱮᱢᱮᱱ ᱫᱚ ᱞᱟᱡᱟᱣ ᱥᱚᱨᱚᱢ ᱨᱮᱭᱟᱜ ᱠᱟᱛᱷᱟ ᱫᱚ ᱵᱟᱝ, ᱜᱩᱛᱤ ᱵᱟᱲᱟ ᱞᱮᱱᱟ ᱠᱚ᱾ ᱵᱟᱵᱟ ᱛᱟᱠᱚ ᱫᱚ ᱯᱩᱱ ᱵᱚᱭᱦᱟ ᱠᱚ ᱛᱟᱦᱮᱸ ᱠᱟᱱᱟ ᱟᱨ ᱠᱩᱲᱤ ᱫᱚ ᱵᱟᱨ ᱵᱚᱭᱦᱟ ᱠᱤᱱ ᱛᱟᱦᱮᱸ ᱠᱟᱱᱟ᱾ ᱟᱨ ᱢᱤᱫᱴᱟᱝ ᱫᱚ ᱛᱟᱵᱚ ᱢᱟᱨᱟᱝᱤᱡ ᱡᱷᱤ ᱫᱚ ᱡᱟᱶᱟᱭ ᱞᱮᱱᱟᱭ ᱡᱟᱹᱱᱩᱢᱫᱟᱲ ᱨᱮ, ᱟᱨ ᱦᱩᱰᱤᱧᱤᱡ ᱡᱷᱤ ᱫᱚ ᱡᱟᱶᱟᱭ ᱞᱮᱱᱟᱭ ᱞᱚᱴᱣᱟ ᱨᱮ᱾ ᱟᱫᱚ ᱟᱨ ᱢᱟᱨᱟᱝᱵᱟ ᱛᱟᱠᱚ ᱛᱟᱦᱮᱸ ᱠᱟᱱᱟ ᱠᱚ, ᱵᱟᱵᱟ ᱜᱮ ᱡᱚᱛᱚ ᱠᱷᱚᱡ ᱦᱩᱰᱤᱧ ᱡᱷᱤ ᱛᱟᱠᱚ ᱠᱷᱚᱱ ᱦᱚᱸ᱾ ᱟᱨ ᱱᱤᱛᱚᱝ ᱫᱚ ᱛᱟᱵᱚ ᱡᱚᱛᱚ ᱠᱚ ᱵᱚᱸᱜᱟ ᱪᱟᱵᱟᱭᱮᱱᱟ, ᱡᱷᱤ ᱛᱟᱹᱠᱤᱱ ᱦᱚᱸ ᱵᱟᱱᱟᱨ ᱠᱤᱱ ᱵᱚᱸᱜᱟᱭᱮᱱᱟ, ᱟᱨ ᱢᱟᱨᱟᱝᱵᱟ ᱛᱟᱠᱚ ᱡᱟᱦᱟᱸ ᱛᱤᱱᱟᱹᱜ ᱛᱟᱦᱮᱸ ᱠᱟᱱᱟ ᱠᱚ ᱯᱮ ᱦᱚᱲ, ᱩᱱᱠᱩ ᱦᱚᱸᱠᱚ ᱵᱚᱸᱜᱟ ᱪᱟᱵᱟᱭᱮᱱᱟ᱾ ᱟᱨ ᱨᱮᱸᱜᱮᱡ ᱡᱟᱞᱟᱛᱮ ᱛᱟᱵᱚ ᱜᱩᱛᱤ ᱞᱮᱱᱟ ᱠᱚ ᱩᱱᱠᱩ ᱫᱚ, ᱤᱧ ᱦᱚᱸ ᱵᱮᱥᱛᱮ ᱵᱟᱹᱧ ᱩᱭᱦᱟᱹᱨ ᱠᱚᱣᱟ᱾ ᱟᱫᱷᱟ ᱫᱚᱧ ᱧᱮᱞ ᱞᱮᱫ ᱠᱚᱣᱟ, ᱟᱫᱷᱟ ᱫᱚ ᱵᱟᱹᱧ ᱧᱮᱞ ᱞᱮᱫ ᱠᱚᱣᱟ᱾ ᱚᱱᱠᱟ ᱟᱹᱰᱤ ᱠᱚᱥᱴᱚ ᱛᱟᱵᱚ᱾ ᱟᱨ ᱱᱮᱛᱟᱨ ᱜᱤᱫᱽᱨᱟᱹ ᱠᱚ, ᱟᱞᱮ ᱦᱚᱸ, ᱤᱧ ᱦᱚᱸ ᱛᱟᱵᱚ, ᱟᱨ ᱤᱧ ᱱᱤᱛᱚᱜ ᱟᱵᱚ ᱯᱚᱨᱮ ᱨᱮᱱ, ᱟᱵᱚᱨᱮᱱ ᱜᱤᱫᱽᱨᱟᱹ ᱠᱚ ᱚᱱᱟ ᱥᱴᱳᱨᱤ ᱠᱚ ᱞᱟᱹᱭᱟᱠᱚ ᱠᱷᱟᱱ ᱵᱟᱠᱚ ᱯᱟᱹᱛᱭᱟᱹᱜᱼᱟ᱾ ᱤᱧ ᱦᱚᱸ ᱵᱟᱹᱧ ᱯᱟᱹᱛᱭᱟᱹᱜ ᱜᱮ ᱛᱟᱦᱮᱱ, ᱟᱫᱚ ᱤᱧ ᱱᱟᱥᱮᱱᱟᱜ ᱧᱮᱞ ᱧᱚᱜ ᱠᱟᱜ ᱟᱹᱧ, ᱱᱟᱥᱮ ᱱᱟᱥᱮ, ᱚᱱᱟᱛᱮ ᱤᱧ ᱫᱚ ᱯᱟᱹᱛᱭᱟᱹᱜ ᱜᱤᱭᱟᱹᱧ ᱛᱟᱵᱚ ᱛᱤᱱᱟᱹᱜ ᱠᱚᱥᱴᱚ ᱛᱮ ᱱᱤᱛᱚᱜ ᱟᱵᱚ ᱦᱚᱲ ᱵᱚ ᱵᱮᱱᱟᱣ ᱟᱠᱟᱱᱟ, ᱦᱚᱲ ᱞᱮᱠᱟ ᱵᱚ ᱧᱮᱞᱚᱜ ᱠᱟᱱᱟ᱾ ᱚᱱᱟᱛᱮ ᱛᱟᱵᱚ ᱟᱭᱳ ᱛᱟᱹᱠᱤᱱ ᱦᱚᱸ ᱯᱩᱨᱟᱹ ᱠᱚᱥᱴᱚ ᱟᱠᱟᱫᱼᱟ ᱠᱤᱱ᱾ ᱚᱞᱚᱜ ᱯᱟᱲᱦᱟᱣ ᱡᱚᱦᱚᱜ ᱦᱚᱸ ᱡᱮᱛᱮ ᱵᱮᱲᱮ 9, 10, +2 ᱫᱷᱟᱹᱨᱤᱡ ᱡᱚᱦᱚᱜ, +2 ᱚᱞᱚᱜ ᱫᱷᱟᱹᱨᱤᱡ ᱡᱚᱦᱚᱜ ᱠᱚᱦᱚᱸ ᱦᱟᱥᱟ ᱞᱟ ᱟᱛᱮᱱ ᱯᱩᱭᱥᱟᱹ ᱠᱤᱱ ᱮᱢ ᱟᱠᱟᱫᱤᱧᱟ᱾ ᱦᱟᱥᱟ ᱠᱤᱱ ᱞᱟᱭᱟ ᱛᱟᱦᱮᱸᱫ, ᱪᱟᱹᱣᱠᱟᱹ ᱦᱟᱥᱟ᱾ ᱟᱨ ᱛᱟᱨᱯᱚᱨᱮ ᱢᱟᱨᱟᱝᱤᱡ ᱫᱟᱫᱟ ᱛᱟᱵᱚ ᱢᱮᱴᱨᱤᱠ ᱡᱮᱛᱮ ᱵᱮᱲᱮ ᱮᱢ ᱠᱮᱜᱼᱟᱭ, ᱯᱟᱥ ᱠᱮᱜᱼᱟᱭ, ᱩᱱ ᱡᱚᱦᱚᱜ ᱛᱟᱵᱚ ᱟᱭᱳᱣᱟᱜ ᱦᱚᱲᱢᱚ ᱯᱩᱨᱟᱹ ᱠᱷᱟᱨᱟᱯ, ᱨᱩᱣᱟᱹᱜ ᱛᱟᱦᱮᱱᱟᱭ᱾ ᱟᱫᱚ ᱯᱩᱭᱥᱟᱹ ᱴᱟᱠᱟ ᱠᱚ ᱵᱟᱭ ᱦᱩᱭᱮᱱ ᱛᱮ ᱩᱱᱤ ᱫᱚ ᱚᱞ ᱵᱟᱞᱮ ᱠᱚᱞᱮᱡᱽ ᱦᱚᱪᱚ ᱞᱮᱫᱮᱭᱟ ᱛᱟᱦᱮᱸᱫ, ᱩᱱᱤ ᱫᱚ ᱵᱟᱭ ᱠᱚᱞᱮᱡᱽ ᱞᱮᱜᱼᱟ᱾ ᱵᱟᱡᱟᱨ ᱠᱟᱹᱢᱤ ᱩᱴᱷᱟᱹᱣᱮᱱᱟᱭ᱾ ᱛᱟᱨᱯᱚᱨᱮ ᱚᱱᱠᱟ ᱚᱱᱠᱟᱛᱮ ᱵᱟᱡᱟᱨ ᱠᱟᱹᱢᱤ ᱪᱟᱞᱟᱣᱮᱱᱟᱭ, ᱵᱟᱞᱮ ᱠᱚᱞᱮᱡᱽ ᱦᱚᱪᱚ ᱞᱮᱫᱮᱭᱟ᱾ ᱛᱟᱨᱯᱚᱨᱮ ᱤᱱᱟᱹᱜ ᱛᱮᱜᱮ ᱤᱧᱟᱹᱜ 10 ᱠᱞᱟᱥ ᱦᱩᱭᱱᱟ᱾ ᱛᱟᱨᱯᱚᱨᱮ ᱤᱧ ᱛᱟᱵᱚ ᱵᱳᱨᱰᱤᱧ ᱮᱢ ᱠᱮᱜᱼᱟ, ᱯᱟᱥ ᱠᱮᱫ ᱠᱷᱟᱱᱤᱧ ᱵᱮᱥ ᱫᱷᱟᱨᱟᱛᱮ᱾ ᱛᱟᱭᱚᱢ ᱫᱚ ᱟᱭᱳ ᱛᱟᱹᱠᱤᱱ ᱠᱤᱱ ᱢᱮᱱᱮᱜᱼᱟ, ᱡᱚᱛᱚ ᱡᱩᱫᱤ ᱱᱚᱝᱠᱟ ᱜᱮ ᱵᱟᱞᱟᱝ ᱯᱟᱲᱦᱟᱣ ᱦᱚᱪᱚ ᱠᱚᱣᱟ, ᱮᱱᱠᱷᱟᱱ ᱫᱚ ᱟᱹᱠᱤᱱ ᱦᱚᱸ ᱩᱭᱦᱟᱹᱨ ᱧᱚᱜ ᱠᱮᱜᱼᱟ ᱠᱤᱱ ᱛᱟᱵᱚ᱾ ᱛᱟᱭᱚᱢ ᱫᱚ ᱚᱱᱠᱟ ᱚᱱᱠᱟ ᱛᱮᱜᱮ ᱛᱷᱟᱠᱟᱣ ᱛᱷᱟᱠᱟᱣ ᱛᱮᱜᱮ ᱦᱟᱥᱟ ᱠᱚ ᱞᱟ ᱵᱟᱲᱟ ᱠᱟᱛᱮᱫ, ᱦᱟᱸᱰᱮ ᱱᱟᱰᱮ ᱠᱷᱚᱱ ᱯᱩᱭᱥᱟᱹ ᱵᱟᱲᱟ ᱠᱟᱛᱮᱫ ᱤᱧ ᱫᱚ ᱠᱚᱞᱮᱡᱽ ᱦᱚᱪᱚ ᱠᱤᱫᱤᱧ ᱜᱮᱭᱟ ᱠᱤᱱ, ᱡᱟ ᱦᱚᱸ ᱯᱟᱲᱦᱟᱣ ᱦᱚᱪᱚ ᱠᱤᱫᱤᱧᱟ ᱠᱤᱱ᱾ ᱟᱫᱚ ᱚᱱᱮ ᱚᱱᱠᱟ ᱛᱮ ᱩᱭᱦᱟᱹᱨ ᱞᱮᱠᱷᱟᱱ ᱟᱹᱰᱤᱜᱟᱱ ᱠᱟᱛᱷᱟ ᱩᱭᱦᱟᱹᱨᱚᱜᱼᱟ᱾ ᱟᱨ ᱛᱮᱦᱮᱧ ᱫᱚ ᱩᱱᱟᱹᱜ ᱫᱚ ᱵᱟᱵᱚ ᱩᱭᱦᱟᱹᱨ ᱜᱚᱫᱟ᱾ ᱚᱱᱛᱮ ᱨᱮ ᱢᱮᱱᱟᱜ ᱠᱤᱱᱟ, ᱫᱟᱭᱟ ᱜᱮᱠᱤᱱ ᱵᱩᱡᱷᱟᱹᱣ ᱜᱚᱫ ᱠᱮᱜᱼᱟ ᱩᱱᱠᱤᱱ ᱦᱚᱸ᱾ ᱢᱟᱨᱟᱝ ᱤᱡ ᱦᱤᱞᱤ ᱫᱚ ᱪᱟᱞᱟᱣ ᱞᱮᱱᱟᱭ ᱛᱟᱵᱚᱱ ᱱᱤᱢ ᱦᱟᱞᱟᱝ᱾ ᱛᱤᱱᱟᱹᱜ ᱜᱟᱱ ᱮᱢ ᱦᱟᱞᱟᱝ ᱟᱹᱜᱩ ᱠᱮᱜᱼᱟ? ᱱᱤᱢ ᱥᱩᱱᱩᱢ ᱟᱞᱮ ᱱᱟᱦᱟᱜ, ᱯᱟᱪᱮ? ᱦᱳᱭ᱾ ᱵᱟᱝ, ᱱᱤᱢ ᱥᱩᱱᱩᱢ ᱢᱟᱯᱮ᱾ ᱦᱳᱭ᱾ ᱚᱡᱚᱜ ᱟᱵᱚ ᱡᱚᱛᱚ ᱦᱚᱲ ᱜᱮ, ᱟᱯᱮ ᱫᱚ ᱵᱟᱯᱮ ᱚᱡᱚᱜ ᱛᱮ? ᱱᱩᱠᱩ ᱟᱭᱳ ᱛᱟᱵᱚᱭ ᱥᱤᱫ ᱟᱹᱜᱩ ᱠᱮᱜᱼᱟ ᱟᱲᱟᱜ᱾ ᱠᱷᱚᱲᱚᱢ ᱟᱲᱟᱜ, ᱱᱚᱣᱟ ᱫᱚ ᱯᱷᱩᱞᱠᱟᱹ ᱟᱲᱟᱜ, ᱱᱚᱣᱟ ᱫᱚ ᱠᱷᱟᱯᱨᱟ ᱟᱲᱟᱜ᱾ ᱪᱮᱛᱟᱛ ᱟᱲᱟᱜ ᱠᱚᱪᱚ ᱧᱟᱢ ᱡᱟᱣᱨᱟᱭᱮᱜᱼᱟ, ᱚᱱᱟ ᱠᱚᱨᱮ ᱥᱤᱫ ᱵᱟᱲᱟᱭᱮᱜᱼᱟ, ᱠᱷᱟᱯᱨᱟ ᱟᱲᱟᱜ ᱠᱚ᱾ ᱚᱱᱟ ᱱᱟᱦᱟᱜ ᱩᱛᱩᱣᱟᱞᱤᱧ ᱞᱟᱹᱜᱤᱫ᱾ ᱥᱤᱢᱮᱢ ᱩᱛᱩᱣᱟᱞᱤᱧᱟ ᱥᱮ ᱱᱚᱣᱟ ᱟᱲᱟᱜ, ᱠᱷᱟᱯᱨᱟ ᱟᱲᱟᱜ ᱠᱚ ᱛᱟᱢ ᱵᱟᱹᱞᱤᱧ ᱡᱚᱡᱚᱢᱟ᱾ ᱛᱤᱱᱟᱹᱜ ᱜᱟᱱ ᱦᱚᱲ ᱛᱟᱵᱚ ᱠᱚᱢᱮᱱᱴ ᱮᱜᱼᱟ ᱯᱮ ᱡᱮ ᱵᱟᱹᱨᱩ ᱡᱟᱝ ᱫᱚ ᱪᱮᱫ ᱠᱷᱟᱹᱛᱤᱨ ᱯᱮ ᱦᱟᱞᱟᱝ ᱠᱮᱜᱼᱟ ᱟᱨ ᱪᱤᱠᱟᱹᱭᱟᱯᱮ? ᱟᱫᱚ ᱚᱱᱟ ᱵᱟᱹᱨᱩ ᱡᱟᱝ ᱫᱚ ᱛᱟᱵᱚ ᱥᱩᱱᱩᱢ ᱟᱞᱮ ᱱᱟᱦᱟᱜ, ᱵᱟᱹᱨᱩ ᱥᱩᱱᱩᱢ ᱱᱟᱦᱟᱜ ᱞᱮ ᱞᱮᱱ ᱦᱚᱪᱚᱭᱟ᱾ ᱡᱟᱦᱟᱸ ᱞᱮᱠᱟ ᱱᱤᱢ ᱠᱚ, ᱱᱤᱢ ᱥᱩᱱᱩᱢ ᱠᱚ ᱞᱮᱱ ᱦᱚᱪᱚᱭᱟ, ᱚᱱᱠᱟ ᱜᱮ ᱛᱟᱵᱚ ᱵᱟᱹᱨᱩ ᱥᱩᱱᱩᱢ ᱱᱟᱦᱟᱜ ᱞᱮ ᱞᱮᱱ ᱦᱚᱪᱚᱭᱟ᱾ ᱟᱨ ᱵᱟᱹᱨᱩ ᱥᱩᱱᱩᱢ ᱚᱡᱚᱜ ᱞᱮᱠᱷᱟᱱ ᱫᱚ ᱛᱟᱵᱚ, ᱟᱨ ᱨᱮᱭᱟᱲ ᱫᱤᱱ ᱠᱚᱦᱚᱸ ᱥᱩᱱᱩᱢ ᱚᱡᱚᱜ ᱞᱮᱠᱷᱟᱱ ᱢᱟ ᱵᱚ ᱩᱰᱟᱹᱜᱼᱟ, ᱢᱟᱱᱮ ᱞᱚᱜᱚᱱ ᱜᱮ ᱚᱴᱟᱝ ᱪᱟᱵᱟᱜᱼᱟ, ᱪᱷᱟᱭ ᱪᱟᱵᱟᱜᱼᱟ᱾ ᱱᱚᱰᱤᱭᱟᱹ ᱥᱩᱱᱩᱢ ᱠᱚ ᱟᱨ ᱥᱮᱱᱴ ᱥᱩᱱᱩᱢ ᱠᱚᱢᱟ, ᱮᱢᱟᱱ ᱛᱮᱢᱟᱱ ᱥᱩᱱᱩᱢ ᱠᱚᱢᱟ᱾ ᱟᱫᱚ ᱵᱟᱹᱨᱩ ᱥᱩᱱᱩᱢ ᱫᱚ ᱛᱟᱵᱚ ᱞᱚᱜᱚᱱ ᱵᱟᱭ ᱪᱟᱵᱟᱜᱼᱟ, ᱢᱟᱱᱮ ᱞᱚᱜᱚᱱ ᱦᱚᱲᱢᱚ ᱠᱷᱚᱱ ᱵᱟᱭ ᱪᱷᱟᱭ ᱪᱟᱵᱟᱜᱼᱟ᱾ ᱟᱨ ᱵᱟᱹᱨᱩ ᱥᱩᱱᱩᱢ ᱫᱚ ᱠᱟᱹᱡ ᱦᱚᱲᱢᱚ ᱨᱮ ᱠᱟᱹᱡ ᱮ ᱫᱚᱦᱚ ᱧᱚᱜ ᱜᱮᱭᱟ, ᱚᱱᱟᱛᱮ ᱱᱟᱜ ᱵᱟᱹᱨᱩ ᱥᱩᱱᱩᱢ ᱫᱚ ᱨᱮᱭᱟᱲ ᱫᱤᱱ ᱵᱟᱠᱷᱨᱟ ᱱᱟᱦᱟᱜ ᱞᱮᱱ ᱦᱩᱭᱩᱜ ᱠᱟᱱᱟ᱾ ᱟᱨ ᱦᱟᱞᱟᱝ ᱦᱩᱭᱩᱜ ᱠᱟᱱᱟ ᱚᱱᱟ ᱵᱟᱠᱷᱨᱟ ᱜᱮ, ᱵᱟᱹᱨᱩ ᱫᱚ ᱱᱟᱦᱟᱜ ᱥᱩᱱᱩᱢ ᱟᱞᱮ ᱛᱟᱵᱚ, ᱚᱱᱟ ᱠᱷᱟᱹᱛᱤᱨ ᱱᱟᱦᱟᱜ ᱞᱮ ᱦᱟᱞᱟᱝ ᱠᱮᱜᱼᱟ ᱵᱟᱹᱨᱩ ᱫᱚ᱾ ᱟᱨᱦᱚᱸ ᱪᱮᱫ ᱟᱲᱟᱜ ᱠᱚ ᱮᱢ ᱠᱮᱜᱼᱟ? ᱜᱟᱹᱫᱷᱟᱹᱨᱤ᱾ ᱢᱟᱱᱮ ᱡᱚᱛᱚ ᱯᱨᱚᱠᱟᱨ ᱟᱲᱟᱜ ᱮᱢ ᱩᱛᱩᱭᱟ ᱥᱮ ᱪᱮᱫ? ᱱᱚᱣᱟ ᱫᱚ ᱜᱮᱞᱮ ᱜᱟᱹᱫᱷᱟᱹᱨᱤ, ᱱᱚᱣᱟ ᱫᱚ ᱯᱷᱟᱫᱟᱨᱟ ᱯᱷᱟᱫᱟᱨᱟ ᱪᱷᱩᱴᱟᱹᱣ ᱮᱱᱟ᱾ ᱦᱮᱸ? ᱱᱚᱛᱮ ᱛᱟᱵᱚ ᱴᱷᱟᱹᱣᱠᱟᱹᱭᱮᱱᱟ ᱟᱲᱟᱜ ᱩᱛᱩ ᱜᱮ᱾ ᱠᱟᱴᱤᱝ ᱯᱷᱟᱴᱤᱝ ᱪᱟᱹᱞᱩ ᱠᱮᱫ ᱜᱮᱭᱟᱭ᱾ ᱢᱟᱱᱮ ᱯᱩᱨᱟᱹ ᱢᱚᱬᱮ ᱯᱨᱚᱠᱟᱨ ᱟᱲᱟᱜ ᱠᱟᱱ, ᱢᱚᱬᱮ ᱯᱨᱚᱠᱟᱨ ᱜᱟᱱᱟᱜ ᱟᱲᱟᱜ ᱮ ᱥᱤᱫ ᱟᱹᱜᱩ ᱠᱮᱫ ᱛᱮ ᱜᱮᱜᱮᱫ ᱮ ᱪᱷᱩᱴᱟᱹᱣ ᱮᱱ ᱜᱮᱭᱟ᱾ ᱟᱨ ᱪᱟᱱᱥ ᱵᱟᱹᱱᱩᱜᱼᱟ ᱥᱤᱢ ᱜᱚᱡ ᱨᱮᱭᱟᱜ᱾ ᱱᱤᱭᱟᱹ ᱛᱮᱜᱮ ᱛᱮᱦᱮᱧ ᱫᱚᱠᱚ ᱯᱮᱲᱟ ᱠᱟᱹᱞᱤᱧᱟ ᱱᱟᱜ᱾ ᱛᱟᱵᱚ ᱡᱚᱢ ᱦᱚᱸ ᱵᱟᱭ ᱜᱟᱱᱚᱜᱼᱟ ᱥᱮ, ᱚᱱᱟᱛᱮ ᱱᱟᱜ ᱠᱮᱴᱮᱡ ᱫᱷᱟᱨᱟ ᱦᱚᱸ ᱵᱟᱹᱞᱤᱧ ᱢᱮᱱ ᱫᱟᱲᱮᱭᱟᱜ ᱠᱟᱱᱟ᱾ ᱱᱚᱜᱼᱚᱭ ᱢᱩᱱᱜᱟᱹ ᱟᱲᱟᱜ ᱠᱚ ᱱᱟᱜ ᱮ ᱢᱮᱥᱟᱭ ᱞᱟᱹᱜᱤᱫ, ᱠᱷᱟᱯᱨᱟ ᱟᱲᱟᱜ, ᱵᱟᱲᱜᱮ ᱜᱟᱹᱫᱷᱟᱹᱨᱤ, ᱟᱨᱦᱚᱸ ᱠᱷᱚᱲᱚᱢ ᱟᱲᱟᱜ, ᱫᱩᱱᱤᱭᱟᱹ ᱟᱲᱟᱜ᱾ ᱟᱭᱳᱣᱟᱜ ᱢᱤᱫᱴᱟᱝ ᱥᱴᱳᱨᱤ ᱵᱚ ᱠᱩᱞᱤᱭᱟ, ᱟᱢ ᱞᱟᱹᱭ ᱟᱞᱮ ᱫᱚᱢ ᱛᱟᱦᱮᱱ᱾ ᱞᱟᱹᱭ ᱟᱞᱮ ᱫᱚᱢ ᱛᱟᱦᱮᱱ, ᱡᱮᱛᱮ ᱵᱮᱲᱮ ᱟᱢ ᱱᱟᱣᱟ ᱱᱟᱣᱟ ᱠᱚ ᱟᱹᱜᱩ ᱠᱮᱫ ᱢᱮᱭᱟ, ᱩᱱ ᱡᱚᱦᱚᱜ ᱯᱟᱨᱟ ᱠᱩᱧ ᱨᱮ ᱪᱟᱹᱰᱩ ᱞᱮᱫ ᱟᱢ ᱵᱟᱹᱞᱴᱤᱱ, ᱩᱱ ᱡᱚᱦᱚᱜ ᱫᱚ ᱠᱩᱧ ᱫᱟᱜ ᱯᱮ ᱞᱩᱭ ᱫᱚ ᱛᱟᱦᱮᱱ᱾ ᱩᱱ ᱡᱚᱦᱚᱜ ᱧᱤᱨ ᱞᱮᱱᱟᱢ ᱪᱮᱫᱟᱜ? ᱵᱚᱨᱚ ᱛᱮ᱾ ᱪᱮᱫ ᱞᱮᱠᱟ ᱨᱮᱢ ᱧᱩᱨ ᱠᱮᱜᱼᱟ? ᱛᱤᱱᱟᱹᱜ ᱫᱤᱱ ᱵᱟᱯᱞᱟ ᱛᱮᱱ ᱛᱤᱱᱟᱹᱜ ᱫᱤᱱ ᱯᱚᱨᱮ ᱚᱱᱠᱟ ᱦᱩᱭ ᱞᱮᱱᱟ? ᱢᱤᱫ ᱵᱚᱸᱜᱟ ᱜᱟᱱ᱾ ᱢᱤᱫ ᱵᱚᱸᱜᱟ? ᱢᱤᱫ ᱢᱟᱥ ᱱᱟᱦᱟᱜ᱾ ᱢᱤᱫ ᱢᱟᱥ᱾ ᱠᱩᱧ ᱫᱟᱜ ᱞᱩᱢ ᱪᱟᱞᱟᱣ ᱞᱮᱱᱟ, ᱛᱟᱨᱯᱚᱨᱮ? ᱦᱮᱸ, ᱟᱫᱚᱧ ᱧᱩᱨ ᱠᱮᱜᱼᱟ ᱵᱟᱹᱞᱴᱤᱱ᱾ ᱡᱳᱨ ᱫᱷᱟᱨᱟ ᱨᱮ ᱵᱟᱝ? ᱯᱩᱪᱩᱡ ᱠᱮᱜᱼᱟᱹᱧ᱾ ᱦᱮᱸ᱾ ᱟᱫᱚᱧ ᱵᱚᱨᱚᱭᱮᱱᱟ᱾ ᱮᱴᱟᱜ ᱚᱲᱟᱜ ᱨᱮᱫᱚᱢ ᱵᱚᱨᱚᱜ ᱜᱮᱭᱟ᱾ ᱦᱮᱸ᱾ ᱛᱟᱭᱚᱢ? ᱛᱟᱭᱚᱢ ᱫᱚ ᱧᱤᱨ ᱮᱱᱟ᱾ ᱦᱮᱸ᱾ ᱟᱫᱚ ᱠᱚ ᱟᱹᱜᱩ ᱨᱩᱣᱟᱹᱲ ᱠᱤᱫᱤᱧᱟ ᱟᱛᱨᱟ ᱠᱷᱚᱱ᱾ ᱠᱩᱧ ᱠᱷᱚᱱ ᱜᱮᱢ ᱧᱤᱨ ᱮᱱᱟ? ᱵᱟᱝᱟ, ᱚᱲᱟᱜ ᱦᱮᱡ ᱠᱟᱛᱮ ᱴᱷᱤᱞᱤ ᱫᱚᱧ ᱟᱹᱜᱩ ᱨᱩᱣᱟᱹᱲ᱾ ᱟᱨᱚ ᱧᱤᱨ ᱮᱱᱟ? ᱟᱛᱨᱟ ᱠᱷᱚᱱ ᱠᱚ ᱟᱹᱜᱩ ᱨᱩᱣᱟᱹᱲ ᱠᱮᱫ ᱢᱮᱭᱟ? ᱦᱳᱭ, ᱤᱱᱟᱹ ᱞᱚᱴᱟᱨ ᱥᱮᱫ ᱠᱷᱚᱱ᱾ ᱪᱮᱫ ᱠᱚ ᱢᱮᱛᱟᱢ ᱠᱟᱱᱟ? ᱨᱟᱠᱟᱵ ᱜᱮᱫᱚ ᱱᱟᱦᱟᱜ ᱵᱚᱱ, ᱚᱱᱟ ᱫᱚ ᱵᱟᱭ ᱨᱟᱠᱟᱵᱚᱜᱼᱟ᱾ ᱟᱫᱚ ᱵᱟᱵᱟ, ᱦᱟᱲᱟᱢ ᱵᱟᱵᱟ ᱦᱚᱲ ᱛᱟᱦᱮᱸ ᱠᱟᱱ ᱫᱚ ᱨᱟᱹᱜᱤ ᱫᱷᱟᱨᱟ᱾ ᱢᱟᱱᱮ ᱟᱞᱮᱭᱤᱡ ᱦᱟᱲᱟᱢ ᱵᱟ ᱱᱟᱦᱟᱜ? ᱦᱳᱭ᱾ ᱟᱢᱤᱡ ᱦᱚᱧᱦᱟᱨ ᱦᱟᱲᱟᱢ? ᱦᱳᱭ, ᱟᱫᱚᱧ ᱵᱚᱨᱚᱣᱟᱭᱟ ᱟᱹᱰᱤ ᱡᱳᱨ᱾ ᱦᱳᱭ ᱛᱚ᱾ ᱦᱳᱭ, ᱤᱱᱟᱹ ᱜᱮ ᱛᱟᱵᱚ᱾ ᱟᱨ ᱚᱱᱟ ᱠᱚ ᱞᱟᱹᱭ ᱧᱚᱜ ᱟᱞᱮ, ᱟᱢ ᱟᱭᱳ ᱫᱚ ᱱᱟᱣᱟ ᱱᱟᱣᱟ ᱟᱹᱜᱩ ᱛᱚᱨᱟ ᱠᱩᱧ ᱨᱮ ᱵᱟᱹᱞᱴᱤᱱ ᱮ ᱧᱩᱨ ᱠᱮᱫ ᱛᱮ ᱵᱚᱛᱚᱨ ᱛᱮ ᱧᱤᱨ ᱞᱮᱱᱟᱭ᱾ ᱟᱫᱚ ᱚᱱᱟᱜᱮ ᱥᱟᱹᱨᱤ ᱪᱮ ᱠᱷᱟᱹᱞᱤ, ᱚᱱᱟᱧ ᱠᱩᱞᱤᱭᱮᱫ ᱢᱮᱭᱟ᱾ ᱥᱟᱹᱨᱤ ᱜᱮ᱾ ᱧᱩᱨ ᱠᱮᱜᱼᱟᱹᱧ᱾ ᱟᱨ ᱱᱚᱜᱼᱚᱭ ᱱᱚᱝᱠᱟ ᱛᱟᱵᱚ ᱛᱮᱦᱮᱧᱟᱜ ᱵᱞᱚᱜ ᱫᱚ ᱱᱟᱦᱟᱜ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱱᱟᱦᱟᱜ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱟᱛᱮᱱ ᱯᱮ ᱞᱟᱹᱭᱟ᱾ ᱟᱨ ᱢᱮᱱ ᱢᱮᱱᱛᱮ ᱛᱟᱵᱚ ᱟᱹᱰᱤ ᱜᱟᱱ ᱠᱟᱛᱷᱟ ᱜᱮ ᱱᱟᱦᱟᱜ ᱤᱧ ᱢᱮᱱ ᱵᱟᱹᱲᱛᱤ ᱟᱠᱟᱜᱼᱟ᱾ ᱟᱫᱚ ᱚᱠᱟ ᱠᱚᱨᱮ ᱛᱟᱵᱚ ᱵᱟᱹᱲᱤᱡ ᱟᱠᱟᱱ ᱠᱷᱟᱱ ᱱᱟᱦᱟᱜ ᱤᱠᱟᱹ ᱠᱟᱹᱧ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ ᱛᱟᱵᱚ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣᱮᱫᱼᱟ, ᱚᱱᱟ ᱦᱚᱸ ᱠᱚᱢᱮᱱᱴ ᱛᱮ ᱞᱟᱹᱭ ᱛᱟᱵᱚᱱ ᱯᱮ᱾ ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱟᱨ ᱜᱟᱯᱟ ᱱᱟᱦᱟᱜ ᱞᱤᱧ ᱛᱟᱦᱮᱱ ᱠᱟᱱ ᱜᱮᱭᱟ, ᱢᱟᱱᱮ ᱛᱮᱦᱮᱧ ᱢᱟ ᱱᱟᱦᱟᱜ ᱞᱤᱧ ᱛᱟᱦᱮᱱ ᱠᱟᱱ ᱜᱮᱭᱟ, ᱟᱨ ᱜᱟᱯᱟ ᱫᱚ ᱱᱟᱦᱟᱜ ᱞᱤᱧ ᱨᱩᱣᱟᱹᱲᱟ᱾ ᱛᱚ ᱜᱟᱯᱟ ᱦᱚᱸ ᱱᱟᱦᱟᱜ ᱱᱚᱰᱮᱱᱟᱜ ᱵᱞᱚᱜ ᱜᱮ ᱦᱤᱡᱩᱜᱼᱟ, ᱪᱮᱫ ᱠᱚ ᱱᱟᱦᱟᱜ ᱪᱤᱠᱟ ᱦᱩᱭᱩᱜ ᱠᱟᱱᱟ, ᱪᱮᱫ ᱠᱚᱠᱚ ᱠᱷᱟᱣᱟᱣᱮᱫ ᱞᱮᱭᱟ, ᱪᱮᱫ ᱞᱮᱠᱟ ᱠᱚ ᱯᱮᱲᱟᱣᱮᱫ ᱞᱮᱭᱟ᱾ ᱛᱚ ᱱᱚᱣᱟ ᱵᱞᱚᱜ ᱨᱮᱫᱚ ᱤᱱᱟᱹᱜ ᱜᱮᱵᱚᱱ ᱧᱮᱞ ᱦᱟᱛᱟᱲᱟ, ᱧᱟᱯᱟᱢ ᱟᱵᱚᱱ ᱱᱮᱠᱥᱴ ᱵᱞᱚᱜ ᱨᱮ᱾ ᱧᱮᱞ ᱟᱵᱚᱱ ᱱᱟᱦᱟᱜ᱾ ᱫᱟᱜ ᱞᱩᱭ ᱦᱮᱨᱢᱮᱫ ᱫᱤᱯᱤᱞ ᱟᱹᱜᱩᱭ᱾